ᱡᱚᱦᱟᱨ, ᱤᱧ ᱨᱩᱯᱪᱟᱸᱫᱽ ᱦᱟᱸᱥᱫᱟ᱾ ᱛᱮᱦᱮᱧ ᱫᱚ ᱤᱧᱟᱹᱜ ᱚᱞ ᱜᱮ ᱢᱤᱫ ᱚᱱᱚᱬᱦᱮ ᱟᱯᱮ ᱠᱚ ᱥᱟᱢᱟᱝ ᱨᱤᱧ ᱥᱚᱫᱚᱨ ᱮᱫᱟ᱾ ᱚᱱᱚᱬᱦᱮ ᱨᱮᱱᱟᱜ ᱧᱩᱛᱩᱢ ᱫᱚ ᱮᱲᱮ ᱥᱟᱫᱷᱤᱱᱚᱛᱟ᱾ ᱧᱤᱫᱟᱹ ᱵᱮᱲᱟ ᱥᱚᱲᱚᱠ ᱫᱷᱟᱨᱮ ᱫᱟᱨᱮ ᱵᱩᱴᱟᱹ ᱨᱮ ᱴᱟᱴᱠᱟ ᱜᱮ ᱡᱟᱹᱯᱤᱫ ᱠᱷᱚᱱᱤᱧ ᱮᱵᱷᱮᱱ ᱮᱱᱟ᱾ ᱫᱟᱜ ᱛᱮᱛᱟᱝ ᱫᱟᱠᱟ ᱨᱮᱸᱜᱮᱡ ᱦᱟᱞᱟᱭ ᱰᱷᱟᱞᱟᱭ ᱡᱤᱣᱤ ᱨᱮ ᱥᱩᱠ ᱜᱮ ᱵᱟᱹᱱᱩᱜ᱾ ᱢᱤᱫ ᱪᱩᱯᱩᱫ ᱫᱟᱠᱟ ᱞᱟᱹᱜᱤᱫ ᱢᱟᱹᱱᱢᱤ ᱠᱚ ᱟᱦᱨᱮ ᱵᱟᱦᱨᱮ ᱫᱤᱥᱚᱢ ᱫᱩᱠᱷᱢᱟᱹ ᱠᱚ ᱪᱟᱞᱟᱣ ᱮᱱᱟ᱾ ᱟᱨ ᱵᱟᱫᱚᱞ ᱦᱚᱯᱚᱱ ᱛᱤᱧ ᱦᱚᱸ ᱩᱱᱠᱩ ᱥᱟᱶᱮ ᱚᱰᱚᱠ ᱪᱟᱞᱟᱣ ᱮᱱᱟ᱾ ᱤᱱᱟᱹ ᱥᱮᱨᱢᱟ ᱜᱮ ᱱᱩᱭ ᱢᱚᱨᱚᱱᱤᱭᱟᱹ ᱠᱳᱨᱳᱱᱟ ᱵᱷᱟᱭᱨᱟᱥ ᱜᱚᱴᱟ ᱫᱤᱥᱚᱢᱮ ᱡᱷᱟᱞᱟ ᱯᱟᱞᱟ ᱪᱟᱵᱟ ᱠᱮᱫ᱾ ᱜᱟᱹᱰᱤ ᱜᱷᱚᱲᱟ ᱵᱟᱝᱛᱮ ᱵᱟᱫᱚᱞ ᱦᱚᱯᱚᱱ ᱛᱤᱧ ᱦᱚᱸ ᱵᱟᱭ ᱨᱩᱣᱟᱹᱲ ᱦᱮᱡ ᱫᱟᱲᱮᱭᱟᱜ ᱠᱟᱱᱟ᱾ ᱳᱦ, ᱥᱮᱫᱟᱭᱟᱜ ᱥᱩᱠ ᱡᱤᱭᱚᱱ ᱫᱚ ᱟᱫᱚ ᱚᱠᱟ ᱪᱟᱵᱟᱭᱮᱱ ᱪᱚ᱾ ᱪᱮᱫ ᱴᱷᱤᱠ ᱟᱯᱟ ᱦᱚᱯᱚᱱ ᱞᱤᱧ ᱛᱟᱦᱮᱸ ᱠᱟᱱ ᱢᱮᱫ ᱥᱟᱢᱟᱝ ᱨᱮ᱾ ᱢᱟᱥᱮ ᱟᱫᱚ ᱱᱤᱛ ᱫᱚ ᱪᱮᱫ ᱤᱧ ᱪᱤᱠᱟᱹᱭᱟ? ᱡᱚᱢᱟᱜ ᱮ ᱧᱟᱢᱮᱫ ᱥᱮ ᱵᱟᱭ ᱧᱟᱢᱮᱫ, ᱱᱚᱛᱮ ᱤᱧ ᱠᱚᱭ ᱠᱟᱛᱮ ᱡᱟᱦᱟᱸ ᱩᱰᱟᱹᱝ ᱜᱤᱧ ᱧᱟᱢᱮᱫ, ᱚᱱᱟ ᱜᱤᱧ ᱡᱚᱢ ᱡᱚᱝ ᱠᱟᱱᱟ᱾ ᱱᱚᱣᱟ ᱠᱟᱛᱷᱟ ᱠᱚ ᱟᱫᱚ ᱟᱹᱰᱤ ᱥᱟᱺᱜᱤᱧ ᱠᱷᱚᱱ ᱜᱤᱧ ᱫᱤᱥᱟᱹ ᱧᱟᱢ ᱜᱚᱫ ᱠᱮᱫᱮᱭᱟ᱾ ᱢᱤᱫ ᱯᱩᱞᱤᱥ ᱥᱩᱴ ᱟᱠᱟᱱᱟᱭ, ᱵᱩᱴ ᱟᱠᱟᱱᱟᱭ, ᱟᱨᱦᱚᱸᱧ ᱧᱮᱞᱮᱫ ᱛᱟᱭᱟ ᱛᱤᱨᱮ ᱱᱟᱹᱱ ᱢᱟᱨᱟᱝ ᱦᱟᱯᱟ ᱛᱟᱭ᱾ ᱧᱮᱞ ᱧᱮᱞ ᱛᱮᱜᱮ ᱤᱧ ᱥᱟᱢᱟᱝ ᱨᱮ ᱦᱮᱡ ᱠᱟᱛᱮᱭ ᱛᱤᱸᱜᱩᱭᱮᱱᱟ᱾ ᱩᱱᱤ ᱯᱩᱞᱤᱥ ᱧᱮᱞᱛᱮ ᱟᱨ ᱦᱚᱲ ᱠᱚᱫᱚ ᱚᱲᱮᱡ ᱯᱟᱲᱟᱜ ᱠᱚ ᱫᱟᱹᱲ ᱪᱟᱵᱟ ᱠᱮᱫᱟ᱾ ᱩᱱᱤ ᱯᱩᱞᱤᱥ ᱟᱫᱚ ᱟᱨᱟᱜ ᱯᱩᱸᱰ ᱵᱮᱸᱜᱮᱫ ᱟᱛᱮ ᱠᱩᱞᱤ ᱠᱤᱫᱤᱧᱟᱭ, "ᱟᱢᱟᱜ ᱧᱩᱛᱩᱢ ᱪᱮᱫ? ᱟᱨ ᱱᱚᱰᱮ ᱫᱚ ᱪᱮᱫᱟᱜ ᱢᱮᱱᱟᱢᱟ?" ᱢᱮᱫ ᱫᱟᱜ ᱯᱮᱲᱮ ᱯᱮᱲᱮ ᱟᱛᱮ ᱟᱡᱟᱜ ᱡᱟᱸᱜᱟ ᱨᱤᱧ ᱚᱵᱟᱜ ᱜᱚᱫ ᱮᱱᱟ᱾ ᱠᱷᱟᱱ ᱜᱮ ᱩᱱᱤ ᱯᱩᱞᱤᱥ ᱟᱡᱟᱜ ᱞᱮᱸᱜᱟ ᱛᱤ ᱛᱮ ᱤᱧᱟᱜ ᱵᱚᱦᱚᱜ ᱛᱚᱛᱠᱟ ᱩᱵ ᱨᱮ ᱥᱟᱵ ᱠᱟᱛᱮ ᱡᱷᱤᱠᱱᱟᱹᱣ ᱨᱟᱠᱟᱵ ᱠᱤᱫᱤᱧᱟᱭ᱾ ᱵᱚᱛᱚᱨ ᱡᱟᱞᱟ ᱱᱮᱦᱚᱨ ᱥᱟᱞᱟᱜ ᱤᱧ ᱢᱮᱛᱟᱭ ᱠᱟᱱᱟ, "ᱮ ᱵᱟᱹᱵᱩ, ᱱᱚᱣᱟ ᱫᱟᱨᱮ ᱩᱢᱩᱞ ᱜᱮ ᱤᱧᱟᱜ ᱟᱥᱨᱟᱜ ᱛᱤᱧ, ᱟᱫᱚ ᱚᱠᱟ ᱨᱮᱫᱚᱧ ᱴᱷᱟᱹᱭᱚᱜᱼᱟ?" ᱚᱱᱟ ᱠᱟᱛᱷᱟ ᱵᱟᱝ ᱞᱟᱹᱭ ᱪᱟᱵᱟ ᱪᱟᱵᱟ ᱛᱮᱜᱮ ᱰᱟᱠᱟ ᱥᱟᱰᱟᱝ ᱜᱚᱫ ᱠᱤᱫᱤᱧᱟᱭ᱾ ᱟᱨᱦᱚᱸᱭ ᱚᱨ ᱵᱮᱨᱮᱫ ᱠᱤᱫᱤᱧ ᱛᱮ ᱟᱫᱚᱭ ᱞᱟᱹᱭᱟᱫᱤᱧᱟ, "ᱛᱮᱦᱮᱧ ᱫᱚᱭᱟ ᱪᱮᱫ ᱠᱟᱱᱟ ᱵᱟᱢ ᱵᱟᱰᱟᱭᱟ? ᱛᱮᱦᱮᱧ ᱫᱚᱭᱟ 15ᱭ ᱟᱜᱚᱥᱴ, ᱥᱟᱫᱷᱤᱱᱚᱛᱟ ᱫᱤᱵᱚᱥ᱾ ᱛᱮᱦᱮᱧ ᱱᱚᱰᱮ ᱛᱷᱟᱱᱟ ᱨᱤᱱᱤᱡ ᱫᱟᱨᱚᱜᱟ ᱵᱟᱹᱵᱩ ᱯᱚᱛᱚᱠᱟᱭ ᱨᱟᱠᱟᱵᱟ᱾ ᱟᱫᱚ ᱰᱷᱟᱠᱟ ᱰᱷᱟᱠᱟ ᱛᱮ ᱟᱹᱰᱤ ᱥᱟᱺᱜᱤᱧᱮ ᱴᱷᱮᱞᱟᱣ ᱟᱹᱜᱩ ᱠᱤᱫᱤᱧᱟ᱾ ᱢᱤᱫ ᱫᱷᱟᱨᱮ ᱢᱮᱞᱟᱱ ᱫᱷᱤᱨᱤ ᱪᱚᱴᱨᱮ ᱱᱤᱡᱷᱩᱢ ᱫᱩᱲᱩᱵ ᱠᱟᱛᱮ᱾ ᱢᱮᱫ ᱫᱟᱜ ᱢᱟ ᱡᱚᱨᱚᱜ ᱠᱚᱲᱟᱢ ᱪᱮᱛᱟᱱ, ᱚᱠᱚᱭᱮ ᱯᱩᱪᱷᱟᱹᱣ ᱢᱮ ᱟᱢ ᱫᱚ ᱢᱟᱹᱱᱢᱤ ᱥᱚᱢᱟᱱ᱾ ᱛᱟᱲᱟᱢ ᱰᱟᱦᱟᱨ ᱨᱮ ᱛᱚᱦᱚᱫ ᱧᱟᱢᱚᱜ, ᱡᱤᱭᱚᱱ ᱠᱷᱟᱸᱰᱟᱣ ᱦᱚᱸ ᱟᱸᱡᱷᱟᱴ ᱵᱩᱡᱷᱟᱹᱜ᱾ ᱢᱟᱹᱱᱢᱤ ᱥᱚᱢᱟᱱ ᱢᱟᱹᱱᱢᱤ, ᱦᱚᱭ ᱦᱤᱸᱥᱤᱫ ᱦᱚᱸᱭ ᱵᱟᱹᱭᱨᱤ ᱟᱠᱟᱱ᱾ ᱱᱤᱛᱤᱧ ᱵᱷᱟᱹᱵᱤᱭᱟ ᱵᱟᱹᱧ ᱫᱚᱦᱚᱭᱟ ᱱᱚᱣᱟ ᱡᱤᱣᱤ, ᱤᱧ ᱵᱟᱝᱛᱮ ᱦᱚᱯᱚᱱ ᱛᱤᱧ ᱫᱚ ᱚᱠᱚᱭ ᱴᱷᱮᱱᱤᱧ ᱴᱷᱟᱹᱭᱤ? ᱵᱟᱹᱧ ᱦᱤᱲᱤᱧ ᱫᱟᱲᱮᱭᱟᱜ ᱠᱟᱱ ᱦᱚᱯᱚᱱ ᱛᱤᱧᱟᱜ ᱞᱟᱸᱫᱟ ᱢᱟᱪᱟ ᱠᱷᱤᱞᱰᱩ ᱮᱱᱮᱡ᱾ ᱪᱮᱫ ᱴᱷᱤᱠ ᱞᱤᱧ ᱛᱟᱦᱮᱸ ᱠᱟᱱ ᱨᱟᱹᱥᱠᱟᱹ ᱜᱮ ᱦᱮᱥᱮᱡ ᱥᱮᱠᱮᱡ᱾ ᱢᱤᱫ ᱜᱷᱟᱹᱲᱤ ᱛᱟᱭᱚᱢ ᱠᱷᱟᱱ ᱜᱮ ᱩᱱᱤ ᱯᱩᱞᱤᱥᱟᱜ ᱠᱟᱛᱷᱟ ᱞᱮᱠᱟ ᱛᱮᱜᱮ ᱯᱩᱱ ᱪᱟᱠᱟ ᱜᱟᱹᱰᱤ ᱛᱮ ᱛᱷᱟᱱᱟ ᱨᱤᱱᱤᱡ ᱫᱟᱨᱚᱜᱟ ᱵᱟᱹᱵᱩᱭ ᱥᱮᱴᱮᱨᱮᱱᱟ᱾ ᱥᱟᱶ ᱥᱟᱶᱛᱮ ᱟᱹᱰᱤ ᱟᱛᱷᱟᱢ ᱦᱚᱲ ᱠᱚᱦᱚᱸ ᱠᱚ ᱡᱟᱣᱨᱟᱭᱮᱱᱟ᱾ ᱤᱧ ᱦᱚᱸ ᱟᱫᱚ ᱵᱚᱛᱚᱨ ᱥᱟᱞᱟᱜ ᱡᱟᱸᱜᱟ ᱡᱟᱸᱜᱟ ᱛᱤᱧ ᱪᱟᱞᱟᱣ ᱥᱩᱨ ᱮᱱᱟ᱾ ᱟᱫᱚ ᱫᱟᱱᱟᱝ ᱧᱚᱜ ᱨᱮ ᱛᱤᱸᱜᱩ ᱠᱟᱛᱮ ᱞᱩᱸᱰᱩ ᱞᱩᱸᱰᱩᱧ ᱠᱚᱭᱚᱜ ᱛᱷᱤᱨ ᱟᱠᱟᱫᱟ᱾ ᱪᱮᱫ ᱞᱮᱠᱟ ᱯᱚᱛᱚᱠᱟᱭ ᱨᱟᱠᱟᱵ ᱮᱫᱟ ᱛᱷᱟᱱᱟ ᱨᱤᱱᱤᱡ ᱫᱟᱨᱚᱜᱟ ᱵᱟᱹᱵᱩ᱾ ᱛᱤᱸᱜᱩ ᱛᱤᱸᱜᱩ ᱛᱮᱜᱮ ᱢᱤᱫ ᱯᱩᱞᱤᱥ ᱵᱟᱹᱵᱩᱧ ᱠᱩᱞᱤ ᱜᱚᱫ ᱠᱮᱫᱮᱭᱟ, "ᱟᱪᱪᱷᱟ ᱵᱟᱹᱵᱩ, ᱱᱚᱣᱟ ᱯᱚᱛᱚᱠᱟ ᱫᱚ ᱪᱮᱫ ᱠᱟᱱᱟ? ᱟᱨ ᱱᱚᱣᱟ ᱯᱚᱛᱚᱠᱟ ᱨᱟᱠᱟᱵ ᱞᱮᱠᱷᱟᱱ ᱵᱟ ᱪᱮᱫ ᱦᱩᱭᱩᱜᱼᱟ ᱟᱵᱚᱱᱟᱜ?" ᱥᱟᱹᱨᱤ ᱠᱟᱛᱷᱟᱧ ᱞᱟᱹᱭᱫᱟ, ᱢᱟᱛᱨᱚ ᱱᱤᱭᱟᱹ ᱩᱰᱟᱹᱝ ᱠᱟᱛᱷᱟ ᱞᱟᱹᱭ ᱛᱮᱜᱮ ᱩᱱᱤ ᱯᱩᱞᱤᱥ ᱟᱡᱟᱜ ᱵᱩᱴ ᱦᱚᱨᱚᱜ ᱡᱟᱸᱜᱟ ᱛᱮ ᱢᱤᱫ ᱫᱷᱟᱣ ᱮ ᱛᱷᱟᱹᱭᱟᱹ ᱜᱚᱫ ᱠᱤᱫᱤᱧᱟ᱾ ᱛᱟᱹᱨᱩᱵ ᱡᱮᱞᱮᱠᱟ ᱡᱤᱞ ᱠᱚ ᱧᱮᱞ ᱞᱮᱠᱚ ᱠᱷᱟᱱ ᱡᱮᱵᱮᱫ ᱜᱚᱫᱚᱜ ᱟᱠᱚ, ᱚᱱᱠᱟ ᱜᱮ ᱡᱷᱚᱛᱚ ᱯᱩᱞᱤᱥ ᱤᱧ ᱪᱮᱛᱟᱱ ᱨᱮ ᱞᱮᱵᱮᱫ, ᱯᱚᱴᱚᱡ, ᱛᱷᱤᱭᱟᱹ, ᱥᱚᱠᱚᱡ, ᱰᱟᱸᱰᱟ ᱢᱟᱠᱚ ᱦᱩᱨᱩᱲ ᱧᱩᱨ ᱠᱮᱫ ᱞᱮᱠᱟᱧ ᱵᱩᱡᱷᱟᱹᱣ ᱜᱚᱫ ᱠᱮᱫᱟ᱾ ᱞᱟᱹᱭᱟᱫᱤᱧᱟ ᱠᱚ, "ᱵᱟᱢ ᱵᱟᱰᱟᱭᱟ ᱢᱩᱨᱩᱠ ᱥᱟᱱᱛᱟᱲ, ᱱᱚᱣᱟ ᱜᱮᱛᱚ ᱥᱟᱫᱷᱤᱱᱚᱛᱟᱭᱟ, ᱱᱚᱣᱟ ᱜᱮᱛᱚ ᱥᱟᱫᱷᱤᱱᱚᱛᱟ᱾" ᱨᱮᱸᱜᱮᱡ ᱦᱚᱯᱚᱱ ᱠᱟᱹᱱᱟᱹᱧ, ᱠᱚᱭ ᱠᱟᱛᱮᱧ ᱡᱚᱢ ᱠᱮᱭᱟ᱾ ᱨᱮᱸᱜᱮᱡ ᱤᱧ ᱵᱩᱡᱷᱟᱹᱣ ᱠᱮᱭᱟ, ᱛᱮᱛᱟᱝ ᱦᱚᱧ ᱵᱩᱡᱷᱟᱹᱣ ᱠᱮᱭᱟ᱾ ᱱᱤᱛᱤᱧ ᱵᱩᱡᱷᱟᱹᱣ ᱠᱮᱫᱟ ᱥᱟᱫᱷᱤᱱᱚᱛᱟ᱾ ᱟᱹᱪᱩᱨᱮ ᱵᱤᱦᱩᱨᱮ ᱠᱟᱛᱷᱟ ᱛᱮᱫᱚ ᱡᱷᱚᱛᱚ ᱮᱲᱮ ᱠᱟᱛᱷᱟ, ᱮᱲᱮ ᱥᱟᱫᱷᱤᱱᱚᱛᱟ ᱡᱷᱚᱛᱚ ᱮᱲᱮ ᱠᱟᱛᱷᱟ᱾ ᱡᱚᱦᱟᱨ᱾